ᱜᱚᱫ ᱫᱚ ᱦᱟᱸᱜ ᱱᱚᱜᱼᱚ ᱱᱚᱝᱠᱟ ᱜᱚᱫ ᱦᱩᱭᱩᱜ ᱪᱚ᱾ ᱢᱟᱱᱮ ᱪᱮᱛᱟᱱ ᱠᱷᱚᱱ ᱢᱟ ᱵᱟᱢ ᱧᱟᱢᱟ, ᱞᱟᱛᱟᱨ ᱨᱮᱱᱟᱜ ᱢᱟ ᱵᱟᱢ ᱧᱮᱞ ᱴᱷᱤᱠᱟ᱾ ᱛᱚ ᱱᱚᱜᱼᱚ ᱱᱚᱝᱠᱟ ᱜᱚᱫ ᱦᱩᱭᱩᱜᱼᱟ ᱪᱮᱫ ᱪᱚ ᱦᱟᱸᱜ, ᱱᱚᱜᱼᱚ ᱱᱚᱝᱠᱟ, ᱱᱚᱝᱠᱟ᱾ ᱛᱚ ᱜᱟᱛᱮ ᱠᱚ ᱡᱚᱦᱟᱨ ᱜᱮ᱾ ᱛᱚ ᱛᱮᱦᱮᱧᱟᱜ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧᱟᱜ ᱵᱞᱚᱜ ᱨᱮᱫᱚ ᱟᱯᱮᱧ ᱩᱫᱩᱜ ᱟᱯᱮᱭᱟ ᱡᱮ ᱡᱟᱦᱟᱸ ᱵᱤᱞᱟᱹᱛᱤ ᱠᱚ ᱛᱤᱱᱟᱹᱜ ᱥᱮᱬᱟ ᱥᱮᱬᱟ ᱦᱟᱨᱟ ᱟᱠᱟᱱᱟ ᱟᱨ ᱪᱮᱫ ᱪᱤᱠᱟᱹ ᱦᱩᱭᱩᱜ ᱠᱟᱱᱟ᱾ ᱛᱚ ᱵᱤᱞᱟᱹᱛᱤ ᱛᱷᱚᱲᱟ ᱨᱚᱦᱚᱭ ᱦᱩᱭ ᱠᱟᱱᱟ ᱟᱨ ᱛᱷᱚᱲᱟ ᱜᱟᱹᱪᱷᱤ ᱢᱮᱱᱟᱜ ᱜᱮᱭᱟ, ᱢᱮᱱᱠᱷᱟᱱ ᱱᱚᱜᱼᱚᱭ ᱯᱮ ᱧᱮᱞ ᱮᱫᱟ ᱟᱹᱰᱤ ᱢᱟᱨᱟᱝ ᱮᱨᱤᱭᱟ, ᱱᱚᱣᱟ ᱦᱟᱸᱜ ᱵᱟᱝ ᱯᱩᱨᱟᱹᱣ ᱠᱟᱱᱟ᱾ ᱛᱚ ᱚᱱᱟ ᱤᱭᱟᱹᱛᱮ ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱜᱟᱹᱪᱷᱤ ᱛᱮᱭᱟᱨ ᱦᱩᱭᱩᱜ ᱠᱟᱱᱟ᱾ ᱛᱚ ᱦᱚᱞᱟ ᱢᱟᱦᱫᱮᱨ ᱜᱮ ᱱᱚᱣᱟ ᱤᱛᱟᱹ ᱰᱟᱞᱟ ᱦᱩᱭ ᱠᱟᱱᱟ ᱟᱨ ᱱᱚᱜᱼᱚ ᱱᱚᱝᱠᱟ ᱦᱟᱸᱜ ᱡᱟᱱᱟᱢ ᱟᱠᱟᱱᱟ ᱟᱨ ᱦᱟᱨᱟᱜᱼᱟ ᱦᱟᱸᱜ ᱡᱚᱞᱫᱤ ᱜᱮ᱾ ᱤᱥᱠᱮ ᱵᱟᱫ ᱦᱟᱱᱮ ᱦᱟᱱᱛᱮ ᱯᱮ ᱧᱮᱞ ᱫᱟᱲᱮᱭᱟᱜᱼᱟ, ᱱᱚᱛᱮ, ᱱᱚᱛᱮ ᱦᱤᱡᱩᱜ ᱯᱮ, ᱦᱤᱡᱩᱜ ᱛᱟᱵᱚᱱ ᱯᱮ ᱱᱚᱰᱮ, ᱱᱚᱛᱮ᱾ ᱱᱚᱜᱼᱚᱭ ᱧᱮᱞ ᱯᱮ, ᱱᱚᱣᱟ ᱟᱯᱮ ᱱᱚᱝᱠᱟ ᱯᱮ ᱤᱭᱟᱹ ᱫᱟᱲᱮᱭᱟᱜᱼᱟ᱾ ᱱᱚᱣᱟ ᱡᱟᱦᱟᱸ ᱤᱭᱟᱹ ᱠᱟᱱᱟ, ᱱᱚᱣᱟ ᱫᱚ ᱠᱟᱱᱟ, ᱪᱮᱫ ᱤᱧ ᱢᱮᱱᱟ, ᱱᱚᱣᱟ ᱢᱩᱞᱟᱹ ᱠᱟᱱᱟ, ᱱᱚᱣᱟ ᱫᱚ ᱵᱷᱤᱞᱤ ᱠᱟᱱᱟ, ᱵᱷᱤᱞᱤ᱾ ᱱᱚᱣᱟᱛᱮ ᱫᱟᱜ ᱪᱟᱞᱟᱜᱼᱟ᱾ ᱟᱨ ᱱᱚᱜᱼᱚᱭ ᱵᱤᱞᱟᱹᱛᱤ ᱧᱮᱞ ᱯᱮ, ᱟᱨ ᱱᱚᱛᱮ ᱦᱤᱡᱩᱜ ᱯᱮ ᱟᱨᱦᱚᱸ, ᱪᱟᱞᱟ, ᱠᱟᱢ here. ᱟᱨ ᱱᱚᱜᱼᱚᱭ ᱧᱮᱞ ᱯᱮ, ᱚᱱᱟ ᱠᱚᱨᱮ ᱜᱚᱡ ᱟᱠᱟᱱ ᱛᱟᱦᱮᱸ, ᱚᱱᱟᱛᱮ ᱨᱚᱦᱚᱭ ᱵᱚᱞᱚ ᱦᱩᱭᱩᱜ ᱠᱟᱱᱟ᱾ ᱟᱨ ᱱᱚᱜᱼᱚᱭ ᱱᱚᱛᱮ ᱨᱮ ᱱᱚᱜᱼᱚᱭ ᱵᱷᱤᱞᱤ ᱱᱤᱛ ᱜᱤᱧ ᱛᱮᱭᱟᱨ ᱠᱮᱜᱼᱟ, ᱱᱚᱜᱼᱚ ᱱᱚᱝᱠᱟ ᱵᱷᱤᱞᱤᱧ ᱛᱮᱭᱟᱨ ᱠᱮᱜᱼᱟ᱾ ᱱᱚᱝᱠᱟ ᱵᱟᱨᱭᱟ ᱠᱟᱛᱮ ᱨᱚᱦᱚᱭ ᱦᱩᱭᱩᱜᱼᱟ, ᱱᱚᱰᱮ ᱫᱚ ᱯᱮᱭᱟ᱾ ᱟᱨ ᱦᱟᱱᱮ ᱦᱟᱱᱛᱮ ᱦᱚᱸ ᱵᱷᱤᱞᱤᱧ ᱛᱮᱭᱟᱨ ᱟᱠᱟᱜᱼᱟ᱾ ᱟᱨ ᱱᱚᱜᱼᱚᱭ ᱧᱮᱞ ᱯᱮ, ᱱᱚᱜᱼᱚᱭ ᱧᱮᱞ ᱯᱮ, ᱤᱭᱟᱹ, ᱵᱤᱞᱟᱹᱛᱤ ᱱᱚᱜᱼᱚᱭ, ᱵᱤᱞᱟᱹᱛᱤ ᱱᱚᱜᱼᱚᱭ ᱧᱮᱞ ᱯᱮ, ᱱᱚᱜᱼᱚ ᱱᱚᱝᱠᱟ ᱨᱚᱦᱚᱭ ᱦᱩᱭ ᱠᱟᱱᱟ ᱵᱤᱞᱟᱹᱛᱤ᱾ ᱟᱨᱦᱚᱸ ᱱᱟᱛᱮ ᱦᱤᱡᱩᱜ ᱯᱮ, ᱡᱟᱦᱟᱸ ᱞᱟᱦᱟᱛᱮᱧ ᱩᱫᱩᱜ ᱫᱚᱧ ᱩᱫᱩᱜ ᱵᱟᱲᱟ ᱟᱠᱟᱫ ᱯᱮ ᱜᱮᱭᱟ, ᱢᱮᱱᱠᱷᱟᱱ ᱟᱨᱦᱚᱸᱧ ᱩᱫᱩᱜ ᱯᱮᱭᱟ᱾ ᱱᱚᱛᱮ ᱦᱤᱡᱩᱜ ᱛᱟᱵᱚᱱ ᱯᱮ᱾ ᱱᱚᱜᱼᱚᱭ ᱦᱟᱸᱜ ᱴᱨᱮ ᱫᱚᱦᱚ ᱦᱩᱭ ᱠᱟᱱᱟ, ᱱᱚᱣᱟ ᱛᱮᱜᱮ ᱦᱟᱸᱜ ᱵᱤᱞᱟᱹᱛᱤ ᱤᱫᱤ ᱦᱩᱭᱩᱜᱼᱟ᱾ ᱞᱟᱦᱟ ᱠᱷᱚᱱ ᱜᱮ ᱟᱜᱽᱨᱤᱢ ᱡᱚᱜᱟᱲ ᱦᱩᱭ ᱠᱟᱱᱟ᱾ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ, ᱫᱩᱠ ᱫᱚ ᱪᱮᱫ ᱮᱢ ᱢᱮᱱᱟ, ᱫᱩᱠ ᱫᱚ ᱵᱟᱝᱠᱷᱟᱱ ᱨᱟᱹᱥᱠᱟᱹ ᱫᱚ ᱨᱟᱹᱥᱠᱟᱹ ᱜᱮ, ᱢᱮᱱᱠᱷᱟᱱ ᱫᱩᱠ ᱫᱚ ᱱᱚᱣᱟ ᱜᱮ ᱡᱮ ᱤᱧ ᱠᱚ ᱢᱮᱛᱟᱣᱫᱤᱧᱟ ᱦᱟᱸᱜ ᱥᱟᱺᱜᱤᱧ ᱥᱟᱺᱜᱤᱧ ᱨᱚᱦᱚᱭ ᱢᱮ ᱵᱤᱞᱟᱹᱛᱤ, ᱢᱮᱱᱠᱷᱟᱱ ᱥᱟᱺᱜᱤᱧ ᱥᱟᱺᱜᱤᱧ ᱦᱟᱸᱜ ᱵᱟᱹᱧ ᱨᱚᱦᱚᱭ ᱞᱮᱫᱟ, ᱵᱟᱹᱧ ᱢᱟᱱᱟᱣ ᱞᱮᱫ ᱛᱟᱠᱚ᱾ ᱢᱮᱱᱮᱫ ᱤᱧ ᱥᱟᱺᱜᱤᱧ ᱥᱟᱺᱜᱤᱧ, ᱢᱟᱱᱮ ᱦᱚᱯᱚᱱ ᱦᱚᱯᱚᱱ ᱨᱮ ᱵᱮᱥ ᱵᱟᱝ ᱧᱮᱞᱚᱜ ᱠᱟᱱ ᱛᱟᱦᱮᱱᱟ ᱥᱮ, ᱟᱫᱚ ᱚᱱᱟᱛᱤᱧ ᱢᱮᱱᱮᱫᱼᱟ ᱥᱩᱨ ᱥᱩᱨ ᱜᱮ, ᱢᱮᱱᱠᱷᱟᱱ ᱥᱩᱨ ᱥᱩᱨᱤᱧ ᱨᱚᱦᱚᱭ ᱠᱮᱜᱼᱟ᱾ ᱛᱚ ᱱᱤᱛᱚᱜ ᱟᱹᱰᱤ ᱠᱚᱥᱴᱚ ᱦᱩᱭᱩᱜᱼᱟ, ᱜᱚᱫ ᱥᱚᱢᱚᱭ ᱦᱟᱸᱜ ᱪᱮᱫ ᱞᱮᱠᱟ ᱜᱚᱫ ᱦᱩᱭᱩᱜᱼᱟ ᱤᱧ ᱞᱟᱹᱭ ᱟᱯᱮ ᱠᱟᱱᱟ᱾ ᱟᱹᱰᱤ ᱢᱩᱥᱠᱤᱞ ᱛᱮ ᱜᱚᱫ ᱦᱩᱭᱩᱜᱼᱟ, ᱢᱟᱱᱮ ᱱᱚᱰᱮ ᱢᱟ ᱦᱟᱸᱜ ᱯᱩᱨᱟᱹ ᱮᱥᱮᱫ ᱪᱟᱵᱟᱜᱼᱟ, ᱧᱮᱞ ᱫᱟᱲᱮᱭᱟᱜ ᱠᱟᱱᱟ ᱯᱮ ᱱᱚᱰᱮ ᱯᱩᱨᱟᱹ ᱮᱥᱮᱫ ᱪᱟᱵᱟᱜᱼᱟ ᱦᱟᱸᱜ᱾ ᱱᱚᱣᱟ ᱧᱮᱞ ᱯᱮ, ᱮᱠᱫᱚᱢ ᱢᱤᱫᱴᱮᱱ ᱫᱟᱨᱮ ᱵᱟᱨᱭᱟ ᱫᱟᱨᱮ ᱥᱩᱨ ᱜᱮᱭᱟ᱾ ᱟᱫᱚ ᱦᱩᱭ ᱫᱟᱲᱮᱭᱟᱜᱼᱟ ᱜᱚᱫ ᱫᱚ ᱦᱟᱸᱜ ᱱᱚᱜᱼᱚ ᱱᱚᱝᱠᱟ ᱜᱚᱫ ᱦᱩᱭᱩᱜ ᱪᱚ᱾ ᱢᱟᱱᱮ ᱪᱮᱛᱟᱱ ᱠᱷᱚᱱ ᱢᱟ ᱵᱟᱢ ᱧᱟᱢᱟ, ᱞᱟᱛᱟᱨ ᱨᱮᱱᱟᱜ ᱢᱟ ᱵᱟᱢ ᱧᱮᱞ ᱴᱷᱤᱠᱟ᱾ ᱛᱚ ᱱᱚᱜᱼᱚ ᱱᱚᱝᱠᱟ ᱜᱚᱫ ᱦᱩᱭᱩᱜᱼᱟ ᱪᱮᱫ ᱪᱚ ᱦᱟᱸᱜ, ᱱᱚᱜᱼᱚ ᱱᱚᱝᱠᱟ, ᱱᱚᱝᱠᱟ᱾ ᱤᱥ, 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 ᱤᱥ᱾ ᱟᱹᱰᱤ ᱠᱚᱥᱴᱚ ᱜᱟᱛᱮ ᱠᱚ, ᱱᱚᱜᱼᱚ ᱱᱚᱝᱠᱟ ᱜᱚᱫ ᱦᱩᱭᱩᱜ ᱪᱚ ᱪᱮᱫ ᱪᱚ ᱦᱟᱸᱜ, ᱱᱚᱝᱠᱟ ᱛᱟᱞᱟᱨᱮ ᱵᱚᱞᱚ ᱠᱟᱛᱮ᱾ ᱟᱹᱰᱤ ᱢᱩᱥᱠᱤᱞ ᱜᱟᱛᱮ ᱠᱚ᱾ ᱛᱚ ᱡᱚᱠᱷᱚᱱ ᱵᱤᱞᱟᱹᱛᱤ ᱯᱮ ᱨᱚᱦᱚᱭᱟ ᱥᱮ, ᱟᱨ ᱡᱩᱫᱤ ᱦᱟᱭᱵᱨᱤᱰ ᱯᱮ ᱟᱹᱜᱩᱭᱟ, ᱱᱟᱨᱥᱟᱨᱤ ᱮᱢᱟᱱ ᱠᱷᱚᱡ ᱯᱮ ᱟᱹᱜᱩᱭᱟ, ᱛᱚ ᱥᱟᱺᱜᱤᱧ ᱠᱷᱚᱡ ᱜᱮ ᱨᱚᱦᱚᱭ ᱯᱮ, ᱥᱟᱺᱜᱤᱧ ᱥᱟᱺᱜᱤᱧ ᱜᱮ ᱨᱚᱦᱚᱭ ᱯᱮ᱾ ᱠᱚᱢ ᱥᱮ ᱠᱚᱢ 1.5 ᱢᱚᱠᱟ ᱥᱟᱺᱜᱤᱧ ᱨᱮ ᱨᱚᱦᱚᱭ ᱯᱮ᱾ ᱡᱩᱫᱤ 1.5 ᱢᱚᱠᱟ ᱥᱟᱺᱜᱤᱧ ᱨᱮ ᱵᱟᱯᱮ ᱨᱚᱦᱚᱭᱟ ᱥᱮ, ᱟᱹᱰᱤ ᱢᱩᱥᱠᱤᱞ ᱦᱩᱭᱩᱜ ᱛᱟᱯᱮᱭᱟ᱾ ᱧᱮᱞ ᱯᱮ, ᱱᱚᱣᱟ ᱯᱮ ᱧᱮᱞ ᱫᱟᱲᱮᱭᱟᱜᱼᱟ, ᱱᱚᱜᱼᱚᱭ ᱥᱩᱨ ᱠᱷᱚᱡ ᱩᱫᱩᱜ ᱠᱚᱢᱟ, ᱛᱤᱱᱟᱹᱜ ᱥᱩᱨ ᱥᱩᱨ ᱢᱮᱱᱟᱜᱼᱟ, ᱮᱠᱫᱚᱢ ᱥᱩᱨ ᱥᱩᱨ᱾ ᱟᱢ ᱢᱟᱱᱮ ᱱᱚᱝᱠᱟ ᱠᱟᱛᱮ ᱜᱚᱫ ᱟᱹᱰᱤ ᱫᱤᱠᱠᱟᱛ ᱦᱩᱭᱩᱜᱼᱟ, ᱛᱚ ᱵᱷᱤᱛᱨᱤ ᱨᱮ ᱵᱚᱞᱚᱜ ᱦᱩᱭᱩᱜ ᱛᱟᱢ ᱪᱮ ᱪᱮᱫ ᱪᱚ᱾ ᱟᱫᱚ ᱚᱱᱟᱜᱮ ᱢᱤᱫᱴᱮᱱ, ᱱᱚᱣᱟ ᱫᱚ ᱠᱚᱢᱮᱰᱤ ᱠᱮᱫ ᱛᱟᱵᱚᱱᱟᱹᱧ, ᱢᱤᱫᱴᱮᱱ ᱢᱟᱡᱟᱠ ᱥᱮ ᱞᱟᱸᱫᱟ ᱦᱚᱪᱚ ᱠᱮᱫ ᱯᱮᱭᱟᱹᱧ᱾ ᱛᱚ ᱱᱚᱛᱮ ᱠᱷᱚᱡ ᱜᱮ ᱜᱚᱫ ᱦᱩᱭᱩᱜᱼᱟ, ᱜᱚᱫ ᱫᱚ ᱚᱱᱠᱟ ᱫᱚ ᱪᱤᱠᱟᱹ ᱵᱚᱞᱚᱜᱼᱟ? ᱟᱫᱚ ᱵᱤᱞᱟᱹᱛᱤ ᱛᱤᱱᱟᱹᱜ ᱜᱟᱱ ᱡᱚᱜᱼᱟ ᱦᱟᱸᱜ, ᱚᱱᱟ ᱫᱚ ᱢᱟᱡᱟᱠ ᱠᱮᱫ ᱯᱮᱭᱟᱹᱧ, ᱞᱟᱸᱫᱟ ᱠᱟᱛᱷᱟ ᱠᱟᱱᱟ ᱚᱱᱟ ᱫᱚ᱾ ᱱᱚᱜᱼᱚᱭ ᱧᱮᱞ ᱯᱮ, ᱱᱚᱣᱟ ᱱᱤᱢ ᱛᱤᱛᱤ ᱦᱟᱨᱟᱭᱮᱱᱟ᱾ ᱦᱮᱸ, ᱱᱤᱢ ᱛᱤᱛᱤ ᱦᱟᱨᱟᱭᱮᱱᱟ᱾ ᱱᱚᱜᱼᱚᱭ ᱱᱚᱣᱟ ᱫᱚ ᱪᱮᱫ ᱠᱟᱱᱟ? ᱵᱩᱴ᱾ ᱵᱩᱴ ᱠᱟᱱᱟ, ᱵᱩᱴ᱾ ᱟᱨ ᱱᱚᱜᱼᱚᱭ ᱧᱮᱞ ᱯᱮ, ᱵᱩᱨᱩ ᱨᱟᱦᱮᱲ ᱦᱚᱸ ᱱᱚᱜᱼᱚᱭ ᱦᱩᱭᱩᱜ ᱠᱟᱱᱟ ᱦᱟᱸᱜ᱾ ᱟᱫᱚ ᱦᱟᱱᱛᱮ ᱵᱟᱝ ᱥᱤᱭᱟᱹᱛ ᱦᱩᱭ ᱠᱟᱱᱟ᱾ ᱦᱟᱱᱛᱮ, ᱦᱟᱱᱛᱮ ᱪᱟᱞᱟᱜ ᱯᱮ, ᱦᱟᱱᱛᱮ, ᱦᱟᱱᱛᱮ, ᱦᱟᱱᱛᱮ ᱧᱮᱞ ᱯᱮ, ᱦᱟᱱᱛᱮ ᱧᱮᱞ ᱯᱮ, ᱧᱮᱞ ᱯᱮ᱾ ᱪᱟᱞᱟᱣ ᱠᱟᱛᱮ ᱟᱯᱮ ᱛᱮᱜᱮ ᱯᱮ ᱧᱮᱞ ᱮᱫᱟ ᱵᱚᱭᱦᱟ ᱠᱚ, ᱱᱚᱜᱼᱚᱭ ᱵᱩᱨᱩ ᱨᱟᱦᱮᱲ᱾ ᱢᱮᱱᱠᱷᱟᱱ ᱱᱮᱛᱟᱨ ᱫᱚ ᱵᱩᱨᱩ ᱨᱮ ᱢᱚᱡᱽ ᱵᱟᱝ ᱦᱩᱭᱩᱜᱼᱟ, ᱵᱟᱲᱟᱭ ᱜᱤᱭᱟᱹᱧ᱾ ᱟᱫᱚ ᱮᱱᱛᱮ ᱨᱮᱦᱚᱸ ᱞᱟᱜᱟᱣ ᱠᱟᱱᱟ᱾ ᱱᱟᱛᱮ, ᱱᱟᱛᱮ ᱦᱤᱡᱩᱜ ᱯᱮ, ᱱᱟᱛᱮ, ᱱᱟᱛᱮ, ᱱᱟᱛᱮ ᱦᱤᱡᱩᱜ ᱯᱮ᱾ ᱱᱚᱜᱼᱚᱭ ᱯᱮ ᱧᱮᱞ ᱯᱮ, ᱱᱚᱜᱼᱚᱭ᱾ ᱟᱨ ᱚᱱᱛᱮ, ᱚᱱᱛᱮ ᱧᱮᱞ ᱯᱮ, ᱦᱟᱱᱮ, ᱦᱟᱱᱮ, ᱦᱟᱱᱮ ᱧᱮᱞ ᱯᱮ, ᱚᱱᱟ ᱫᱚ ᱵᱤᱞᱟᱹᱛᱤ ᱠᱟᱱᱟ᱾ ᱧᱮᱞ ᱯᱮ, ᱱᱚᱛᱮ ᱫᱚ ᱥᱮᱬᱟ ᱥᱮᱬᱟ ᱦᱟᱨᱟ ᱟᱠᱟᱱᱟ᱾ ᱟᱨ ᱫᱮᱞᱟ, ᱫᱮᱞᱟ ᱦᱤᱡᱩᱜ ᱯᱮ᱾ ᱠᱟᱢ ᱦᱮᱭᱟᱨ ᱦᱮᱫᱟᱨ᱾ ᱱᱚᱛᱮ, ᱱᱚᱛᱮ ᱱᱚᱜᱼᱚᱭ ᱱᱚᱣᱟ ᱠᱚᱨᱮ ᱦᱚᱸ ᱵᱩᱨᱩ ᱨᱟᱦᱮᱲ ᱜᱮ ᱨᱚᱦᱚᱭ ᱠᱟᱱᱟ, ᱞᱮᱠᱤᱱ ᱛᱤᱱᱟᱹᱜ ᱦᱩᱭᱩᱜ ᱠᱟᱱᱟ ᱦᱟᱸᱜ, ᱱᱚᱜᱼᱚᱭ ᱡᱟᱱᱟᱢ ᱫᱚ ᱡᱟᱱᱟᱢ ᱠᱟᱱᱟ᱾ ᱛᱚ ᱫᱟᱜ ᱵᱟᱝᱛᱮ ᱱᱚᱣᱟ ᱵᱟᱝ ᱤᱭᱟᱹᱜ ᱠᱟᱱᱟ, ᱟᱫᱚ ᱛᱤᱱᱟᱹᱜ ᱦᱟᱸᱜ ᱟᱨᱦᱚᱸ ᱛᱟᱞᱟ ᱛᱟᱞᱟ ᱨᱮ ᱡᱟᱦᱟᱱᱟᱜ ᱨᱚᱦᱚᱭ ᱵᱚᱞᱚ ᱦᱩᱭᱩᱜᱼᱟ᱾ ᱟᱨ ᱱᱚᱜᱼᱚᱭ ᱵᱤᱞᱟᱹᱛᱤ, ᱤᱭᱟᱹ, ᱵᱮᱸᱜᱟᱲ ᱱᱚᱜᱼᱚᱭ ᱵᱟᱦᱟᱜ ᱠᱟᱱᱟ, ᱧᱮᱞ ᱫᱟᱲᱮᱭᱟᱜ ᱯᱮ᱾ ᱞᱮᱠᱤᱱ ᱨᱟᱱ ᱵᱟᱝ ᱠᱷᱟᱹᱛᱤᱨ ᱛᱮ ᱱᱩᱠᱩ ᱛᱤᱡᱩ ᱦᱟᱸᱜ ᱚᱱᱟ ᱠᱚ ᱡᱚᱢᱮᱜᱼᱟ ᱠᱚ᱾ ᱟᱫᱚ ᱨᱟᱱᱤᱧ ᱞᱟᱜᱟᱣᱟ ᱦᱟᱸᱜ, ᱫᱮᱥᱤ ᱨᱟᱱ, ᱡᱟᱦᱟᱸ ᱪᱮᱫ ᱠᱚ ᱢᱮᱛᱟᱜᱼᱟ ᱦᱟᱸᱜ, ᱚᱱᱟ ᱡᱚᱜ ᱠᱟᱱᱟ᱾ ᱫᱮᱥᱤ ᱨᱟᱱ ᱢᱟᱱᱮ ᱪᱮᱫ ᱤᱧ ᱞᱟᱜᱟᱣᱟ? ᱡᱟᱦᱟᱸ ᱤᱭᱟᱹ, ᱱᱟᱛᱮ, ᱱᱟᱛᱮ ᱦᱤᱡᱩᱜ ᱯᱮ, ᱱᱟᱛᱮ, ᱱᱟᱛᱮ᱾ ᱦᱮᱸ, ᱚᱱᱛᱮ ᱥᱤᱛᱩᱝ ᱠᱟᱱᱟ᱾ ᱦᱮᱸ, ᱟᱫᱚ ᱫᱮᱥᱤ ᱨᱟᱱ ᱦᱟᱸᱜ ᱤᱧ ᱞᱟᱜᱟᱣᱟᱹᱧ᱾ ᱫᱮᱥᱤ ᱨᱟᱱ ᱢᱟᱱᱮ ᱪᱮᱫ? ᱡᱟᱦᱟᱸ ᱱᱤᱢ ᱥᱟᱠᱟᱢ ᱛᱮᱦᱮᱧ ᱜᱮ ᱦᱟᱸᱜ ᱢᱟᱜ ᱦᱩᱭᱩᱜᱼᱟ᱾ ᱟᱫᱚ ᱚᱸᱰᱮ ᱦᱟᱸᱜ ᱢᱤᱫᱴᱮᱱ ᱚᱲᱟᱜ ᱞᱮᱠᱟ ᱵᱮᱱᱟᱣ ᱦᱩᱭᱩᱜ ᱞᱟᱹᱜᱤᱫ, ᱚᱱᱟ ᱞᱟᱹᱜᱤᱫ ᱢᱟᱜ ᱦᱩᱭᱩᱜᱼᱟ ᱱᱤᱢ᱾ ᱚᱱᱟ ᱱᱤᱢ ᱜᱮ ᱦᱟᱸᱜ ᱴᱤᱱ ᱨᱮ ᱟᱨ ᱠᱷᱟᱡ ᱞᱟᱹᱴᱩ ᱢᱟᱨᱟᱝ ᱰᱟᱵᱽᱨᱟ ᱨᱮ ᱚᱱᱟᱧ ᱞᱚᱦᱚᱫ ᱠᱟᱜᱼᱟ ᱟᱨ ᱜᱟᱯᱟ ᱥᱮᱛᱟᱜ ᱚᱱᱟᱧ ᱞᱟᱜᱟᱣᱟᱜᱼᱟ᱾ ᱢᱮᱱᱮᱫᱼᱟ ᱠᱚ ᱚᱱᱟᱛᱮ ᱟᱹᱰᱤ ᱢᱚᱡᱽ ᱢᱟᱱᱮ ᱠᱟᱢ ᱛᱟᱦᱮᱱᱟᱭ᱾ ᱟᱨ ᱧᱮᱞ ᱫᱟᱲᱮᱭᱟᱜ ᱯᱮ, ᱟᱹᱰᱤ ᱦᱟᱦᱟᱲᱟ ᱨᱮ ᱚᱸᱰᱮᱧ ᱧᱮᱞᱮᱫᱼᱟ, ᱱᱚᱰᱮ ᱦᱤᱡᱩᱜ ᱯᱮ᱾ ᱚᱠᱟ ᱞᱮᱠᱟ ᱵᱮᱸᱜᱟᱲ ᱡᱚ ᱠᱟᱱᱟ ᱧᱮᱞ ᱯᱮ, ᱩᱞᱴᱟᱹ ᱛᱮ᱾ ᱟᱹᱰᱤ ᱦᱟᱦᱟᱲᱟ ᱠᱟᱛᱷᱟ᱾ ᱥᱮ ᱱᱚᱝᱠᱟ ᱜᱮ ᱡᱚᱜᱼᱟ ᱱᱚᱣᱟ ᱵᱮᱸᱜᱟᱲ ᱫᱚ ᱦᱟᱸᱜ, ᱱᱚᱝᱠᱟ ᱫᱚ ᱯᱟᱞᱮ ᱵᱟᱝ ᱡᱚᱜᱼᱟ᱾ ᱥᱟᱱᱟᱢ ᱜᱮ ᱦᱟᱸᱜ ᱡᱚ ᱞᱮᱠᱟ᱾ ᱟᱹᱰᱤ ᱦᱟᱦᱟᱲᱟ ᱩᱞᱴᱟᱹ ᱛᱮ᱾ ᱥᱮ ᱱᱚᱝᱠᱟ ᱦᱚᱸ ᱟᱯᱮ ᱥᱮᱫ ᱵᱮᱸᱜᱟᱲ ᱢᱮᱱᱟᱜᱼᱟ, ᱚᱱᱠᱟ ᱡᱚᱜ ᱛᱟᱦᱮᱱ ᱜᱮᱭᱟ, ᱚᱱᱟ ᱠᱚᱢᱮᱱᱴ ᱠᱟᱛᱮ ᱞᱟᱹᱭ ᱯᱮ᱾ ᱟᱨ ᱱᱚᱛᱮ ᱧᱮᱞ ᱯᱮ, ᱱᱚᱜᱼᱚᱭ ᱡᱚᱜ ᱠᱟᱱᱟ, ᱱᱚᱜᱼᱚᱭ ᱡᱚᱜ ᱠᱚ ᱩᱫᱩᱜ ᱠᱚ ᱢᱮ᱾ ᱟᱨ ᱛᱤᱱᱟᱹᱜ ᱦᱟᱸᱜ ᱦᱩᱭᱩᱜᱼᱟ ᱯᱨᱚᱯᱷᱤᱴ, ᱚᱱᱟ ᱫᱚ ᱵᱟᱹᱧ ᱢᱮᱱ ᱠᱮᱭᱟ, ᱞᱮᱠᱤᱱ ᱡᱚ ᱫᱚ ᱮᱦᱚᱵ ᱟᱠᱟᱱᱟ, ᱡᱚ ᱮᱦᱚᱵ ᱟᱠᱟᱱᱟ᱾ ᱪᱚᱞᱚ, ᱱᱚᱜᱼᱚᱭ ᱵᱟᱦᱟ ᱦᱚᱸ ᱵᱟᱦᱟᱜ ᱠᱟᱱᱟ᱾ ᱟᱨ ᱵᱷᱤᱴᱟᱢᱤᱱ ᱟᱨᱦᱚᱸ ᱞᱟᱜᱟᱣ ᱦᱩᱭᱩᱜᱼᱟ, ᱛᱤᱦᱤᱧ ᱜᱮ ᱟᱨ ᱠᱷᱟᱡ ᱞᱟᱜᱟᱣ ᱦᱩᱭᱩᱜᱼᱟ ᱦᱟᱸᱜ, ᱟᱨᱦᱚᱸ ᱥᱤᱭᱟᱹᱛ ᱦᱩᱭᱩᱜᱼᱟ᱾ ᱦᱮᱸ, ᱛᱚ ᱱᱚᱜᱼᱚ ᱱᱚᱝᱠᱟ ᱱᱚᱜᱼᱚᱭ ᱧᱮᱞ ᱯᱮ, ᱧᱮᱞ ᱫᱟᱲᱮᱭᱟᱜ ᱯᱮ᱾ ᱛᱚ ᱱᱚᱜᱼᱚ ᱱᱚᱝᱠᱟ ᱨᱚᱦᱚᱭ ᱦᱩᱭ ᱠᱟᱱᱟ᱾ ᱟᱨ ᱛᱤᱱᱟᱹᱜ ᱦᱟᱸᱜ ᱯᱨᱚᱯᱷᱤᱴ ᱦᱩᱭ ᱫᱟᱲᱮᱭᱟᱜ ᱠᱟᱱᱟ, ᱚᱱᱟ ᱢᱟ ᱵᱟᱹᱧ ᱢᱮᱱ ᱠᱮᱭᱟ ᱦᱟᱸᱜ, ᱢᱮᱱᱠᱷᱟᱱ ᱱᱚᱜᱼᱚᱭ ᱩᱫᱩᱜ ᱠᱚ ᱢᱮ ᱚᱱᱟ ᱠᱚ ᱫᱟᱨᱮ ᱜᱟᱹᱪᱷᱤ ᱠᱚ᱾ ᱵᱟᱦᱟ ᱠᱚ, ᱵᱟᱦᱟ ᱠᱚ᱾ ᱛᱚ ᱱᱚᱜᱼᱚᱭ ᱪᱚᱞᱚ, ᱱᱚᱜᱼᱚ ᱱᱩᱱᱟᱹᱜ ᱢᱟᱨᱟᱝ ᱵᱟᱲᱜᱮ ᱠᱟᱱᱟ, ᱢᱮᱱᱠᱷᱟᱱ ᱦᱚᱲ ᱠᱚ ᱞᱟᱸᱫᱟᱣᱟᱹᱧ ᱠᱟᱱ ᱜᱮᱭᱟ, ᱢᱮᱱᱟ ᱠᱚ, "ᱛᱟᱞᱟ ᱨᱮ ᱪᱮᱫ ᱚᱱᱟ ᱠᱚᱫᱚᱢ ᱵᱩᱨᱩ ᱨᱟᱦᱮᱲ ᱠᱚᱫᱚᱢ ᱨᱚᱦᱚᱭ ᱠᱮᱫᱟ, ᱦᱟᱱᱟ ᱤᱭᱟᱹ ᱠᱚᱫᱚ?" ᱟᱫᱚ ᱪᱤᱠᱟᱹᱭᱮᱱᱟ, ᱜᱟᱹᱪᱷᱤ ᱦᱟᱸᱜ ᱵᱟᱝ ᱛᱟᱦᱮᱸ ᱠᱟᱱᱟ, ᱟᱨ ᱚᱱᱟ ᱫᱚ ᱫᱟᱫᱟᱭ ᱨᱚᱦᱚᱭ ᱢᱮᱱᱮᱫ ᱛᱟᱦᱮᱸ, ᱢᱮᱱᱠᱷᱟᱱ ᱫᱟᱫᱟ ᱛᱟᱭᱚᱢ ᱛᱮ ᱢᱮᱱ ᱠᱮᱜᱼᱟ ᱡᱮ, "ᱤᱧ ᱫᱚ ᱵᱟᱹᱧ ᱨᱚᱦᱚᱭᱟ, ᱡᱟᱦᱟᱱᱟᱜ ᱨᱚᱦᱚᱭ ᱠᱟᱜ ᱢᱮ᱾" ᱛᱚ ᱚᱱᱟᱛᱮ ᱵᱩᱴ ᱮᱨ ᱦᱩᱭ ᱠᱟᱱᱟ ᱟᱨ ᱚᱱᱟ ᱵᱩᱨᱩ ᱨᱟᱦᱮᱲ ᱠᱚ ᱨᱚᱦᱚᱭ ᱦᱩᱭ ᱠᱟᱱᱟ᱾ ᱢᱮᱱᱠᱷᱟᱱ ᱧᱮᱞᱟᱹᱧ ᱦᱟᱸᱜ ᱚᱱᱟ ᱨᱮᱦᱚᱸ, ᱡᱩᱫᱤ ᱚᱱᱟ ᱠᱚᱦᱚᱸ ᱵᱟᱝ ᱵᱟᱛᱨᱟᱜ ᱠᱟᱱᱟ, ᱛᱚ ᱮᱴᱟᱜᱟᱜ ᱨᱚᱦᱚᱭ ᱦᱩᱭᱩᱜᱼᱟ᱾ ᱮᱱᱠᱟ ᱢᱟ ᱢᱟᱹᱨᱤᱪ ᱨᱚᱦᱚᱭ ᱨᱮᱱᱟᱜ ᱛᱟᱦᱮᱸ ᱠᱟᱱᱟ, ᱢᱮᱱᱠᱷᱟᱱ ᱢᱟᱹᱨᱤᱪ ᱦᱚᱸ ᱯᱚᱦᱟ ᱞᱮᱱ ᱜᱮᱭᱟ᱾ ᱤᱧ ᱢᱟ ᱱᱟᱨᱥᱟᱨᱤ ᱨᱤᱧ ᱢᱮᱛᱟᱣᱟᱫᱮ ᱛᱟᱦᱮᱱᱟ, ᱢᱮᱱᱠᱷᱟᱱ ᱩᱱᱤ ᱦᱚᱸ ᱟᱹᱠᱷᱨᱤᱧ ᱠᱮᱜᱼᱟ, ᱟᱨ ᱠᱷᱟᱡ ᱫᱚ ᱚᱸᱰᱮ ᱫᱚ ᱢᱟᱹᱨᱤᱪ ᱜᱮ ᱜᱚᱴᱟ ᱦᱟᱸᱜ ᱦᱩᱱᱟᱹᱝ ᱯᱮᱨᱮᱡ ᱦᱩᱭ ᱠᱚᱜᱼᱟ᱾ ᱟᱫᱚ ᱪᱤᱠᱟᱹᱭᱟᱢ, ᱱᱚᱜᱼᱚᱭ ᱮᱛᱚᱦᱚᱵ ᱦᱩᱭ ᱠᱟᱱᱟ, ᱛᱤᱱ ᱫᱷᱟᱹᱵᱤᱡ ᱞᱟᱦᱟ ᱫᱟᱲᱮᱜ ᱠᱟᱱᱟ ᱵᱚᱱ ᱦᱟᱸᱜ, ᱚᱱᱟ ᱫᱚ ᱤᱧ ᱦᱚᱸ ᱵᱟᱹᱧ ᱢᱮᱱ ᱠᱮᱭᱟ, ᱢᱮᱱᱠᱷᱟᱱ ᱠᱟᱹᱢᱤ ᱨᱮᱜᱮ ᱵᱚᱱ ᱛᱟᱦᱮᱱᱟ, ᱡᱟᱹᱱᱤᱡ ᱠᱟᱹᱡ ᱱᱟᱥᱮᱱᱟᱜ ᱵᱚᱱ ᱞᱟᱦᱟ ᱫᱟᱲᱮᱜ ᱜᱮᱭᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ, ᱟᱨ ᱠᱚᱢᱮᱱᱴ ᱠᱟᱛᱮ ᱞᱟᱹᱭ ᱯᱮ ᱡᱮ ᱱᱚᱣᱟ ᱵᱮᱸᱜᱟᱲ ᱠᱚᱨᱮᱱᱟᱜ ᱡᱩᱫᱤ ᱟᱯᱮ ᱯᱮ ᱵᱟᱰᱟᱭᱟ ᱡᱮ ᱨᱟᱱ, ᱵᱮᱸᱜᱟᱲ ᱛᱤᱡᱩ ᱨᱮ, ᱩᱱᱠᱩ ᱦᱟᱹᱨᱭᱟᱹᱲ ᱦᱟᱹᱨᱭᱟᱹᱲ ᱛᱤᱡᱩ ᱠᱚ ᱛᱟᱦᱮᱱᱟ, ᱦᱮᱸᱫᱮ ᱦᱮᱸᱫᱮ ᱛᱤᱡᱩ ᱠᱚ ᱛᱟᱦᱮᱱᱟ, ᱞᱟᱹᱴᱩ ᱞᱟᱹᱴᱩ ᱚᱱᱟ ᱵᱤᱠᱤᱫ ᱵᱤᱠᱤᱫᱚᱜ ᱠᱚ, ᱩᱱᱠᱩ ᱨᱮ ᱪᱮᱫ ᱠᱚ ᱨᱟᱱ ᱚᱱᱟᱨᱮ ᱠᱟᱢ ᱛᱟᱦᱮᱱᱟ, ᱚᱱᱟ ᱠᱚᱢᱮᱱᱴ ᱠᱟᱛᱮ ᱞᱟᱹᱭᱟᱹᱧ ᱯᱮ ᱫᱟᱭᱟ ᱠᱟᱛᱮ᱾ ᱟᱨ ᱚᱱᱟ ᱥᱟᱶᱛᱮ ᱡᱩᱫᱤ ᱵᱮᱸᱜᱟᱲ ᱨᱮᱱᱟᱜ ᱯᱷᱚᱞᱚᱱ ᱡᱩᱫᱤᱧ ᱡᱟᱹᱥᱛᱤ ᱦᱚᱪᱚᱭᱟ, ᱛᱚ ᱚᱱᱟᱨᱮ ᱪᱮᱫ ᱠᱚ ᱚᱱᱠᱟᱱᱟᱜ ᱨᱟᱱᱤᱧ ᱞᱟᱜᱟᱣᱟ, ᱵᱷᱤᱴᱟᱢᱤᱱ ᱞᱮᱠᱟᱱᱟᱜ, ᱡᱮ ᱯᱷᱚᱞᱚᱱ ᱡᱟᱹᱥᱛᱤᱜᱼᱟ? ᱟᱨ ᱚᱱᱟ ᱥᱟᱶᱛᱮ ᱡᱟᱦᱟᱸ, ᱪᱮᱫ ᱤᱧ ᱢᱮᱱᱟ, ᱱᱚᱣᱟ ᱪᱟᱱᱟ ᱡᱟᱦᱟᱸᱧ ᱞᱟᱜᱟᱣ ᱠᱟᱜᱼᱟ, ᱵᱩᱴ, ᱚᱱᱟᱨᱮ ᱪᱮᱫ ᱠᱚ ᱚᱱᱠᱟᱧ ᱞᱟᱜᱟᱣᱟᱜ ᱠᱷᱟᱱ ᱥᱮ ᱵᱟᱹᱧ ᱞᱟᱜᱟᱣᱟᱜᱼᱟ ᱡᱮ ᱚᱱᱟ ᱦᱟᱨᱟᱜᱼᱟ? ᱟᱨ ᱚᱱᱟ ᱥᱟᱶᱛᱮ ᱦᱟᱱᱛᱮ ᱡᱟᱦᱟᱸ ᱵᱤᱞᱟᱹᱛᱤᱧ ᱨᱚᱦᱚᱭ ᱠᱟᱜᱼᱟ, ᱚᱱᱟ ᱪᱮᱫ ᱞᱮᱠᱟᱧ ᱡᱚᱛᱚᱱᱟ ᱥᱮ ᱟᱨᱦᱚᱸ ᱪᱮᱫ ᱠᱚ ᱚᱱᱟᱨᱮ ᱫᱚᱨᱠᱟᱨᱚᱜ ᱠᱟᱱᱟ, ᱚᱱᱟ ᱠᱚ ᱡᱩᱫᱤ ᱟᱯᱮ ᱯᱮ ᱵᱟᱲᱟᱭᱟ, ᱛᱚ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ, ᱴᱷᱤᱠ ᱜᱮᱭᱟ? ᱢᱟ ᱥᱟᱱᱟᱢ ᱠᱚ ᱦᱨᱤᱫᱚᱭ ᱛᱟᱞᱟ ᱠᱷᱚᱱ, ᱢᱚᱱᱮ ᱚᱱᱛᱚᱨ ᱠᱷᱚᱱ ᱢᱩᱪᱟᱹᱫ ᱡᱚᱦᱟᱨ᱾